ᱦᱮᱭ, ᱦᱳᱣᱟᱴᱥᱟᱯ ᱜᱟᱛᱮ ᱠᱚ, ᱪᱮᱫ ᱞᱮᱠᱟ, ᱱᱟᱯᱟᱭ ᱜᱮᱛᱚ? ᱪᱮᱦᱨᱟ ᱫᱚ ᱵᱟᱹᱧ ᱩᱫᱩᱜ ᱮᱫ ᱛᱤᱧᱟᱹ᱾ ᱟᱹᱰᱤ ᱫᱤᱱ ᱯᱚᱨᱮ ᱵᱷᱤᱰᱤᱭᱳ ᱟᱹᱜᱩ ᱛᱮ ᱥᱮ ᱟᱹᱰᱤ ᱡᱳᱨᱤᱧ ᱞᱟᱡᱟᱜ ᱠᱟᱱᱟ᱾ ᱦᱮᱸ, ᱟᱹᱰᱤ ᱫᱤᱱ ᱯᱚᱨᱮ ᱦᱮᱡ ᱮᱱᱟ᱾ ᱪᱮᱫ ᱮᱢ ᱞᱟᱹᱭᱟ? ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ, ᱯᱷᱟᱞᱛᱩ ᱜᱮ ᱦᱮᱡ ᱦᱤᱡᱩᱜ ᱠᱟᱱᱟ᱾ ᱪᱮᱫ ᱮᱢ ᱞᱟᱹᱭᱟ? ᱟᱫᱚ ᱟᱹᱰᱤ ᱦᱚᱲ ᱥᱮ, ᱢᱟᱱᱮ, ᱵᱚᱪᱷᱚᱨ ᱨᱮ ᱢᱤᱫᱴᱟᱝ ᱠᱟᱛᱮ ᱵᱷᱤᱰᱤᱭᱳ ᱟᱹᱜᱩᱭᱟ᱾ 10 ᱵᱚᱪᱷᱚᱨ ᱨᱮ 10ᱴᱤ, 20 ᱵᱚᱪᱷᱚᱨ ᱨᱮ 20ᱴᱤ, 25 ᱵᱚᱪᱷᱚᱨ ᱨᱮ 25ᱴᱤ᱾ ᱟᱨ ᱛᱤᱱ ᱫᱤᱱ ᱵᱟᱧᱪᱟᱜ ᱩᱱ ᱫᱤᱱ 10 ᱵᱚᱪᱷᱚᱨ ᱨᱮ ᱢᱤᱫᱴᱟᱝ ᱠᱟᱛᱮ, ᱵᱚᱪᱷᱚᱨ ᱨᱮ ᱢᱤᱫᱴᱟᱝ ᱠᱟᱛᱮ ᱟᱨᱠᱤ᱾ ᱟᱨ ᱟᱯᱮ ᱡᱮᱦᱮᱛᱩ ᱢᱮᱛᱟ ᱯᱮ ᱠᱟᱹᱱᱟᱹᱧ ᱡᱮ ᱵᱚᱪᱷᱚᱨ ᱨᱮ ᱢᱤᱫᱴᱟᱝ ᱠᱟᱛᱮ, ᱛᱟᱦᱚᱞᱮ ᱪᱮᱱᱮᱞ ᱚᱠᱚᱭ ᱟᱱᱥᱟᱵᱥᱠᱨᱟᱭᱤᱵ ᱫᱟᱲᱮᱭᱟᱜ ᱠᱚᱞᱟ? ᱟᱯᱮ ᱪᱮᱫ ᱤᱧ ᱢᱮᱛᱟ ᱯᱮᱭᱟ ᱟᱫᱚ? ᱪᱮᱱᱮᱞ ᱟᱱᱥᱟᱵᱥᱠᱨᱟᱭᱤᱵ ᱫᱚ ᱚᱠᱚᱭ ᱠᱩᱞᱟ? ᱟᱢ ᱡᱩᱫᱤ ᱰᱷᱮᱨ ᱧᱚᱜ ᱥᱟᱵᱥᱠᱨᱟᱭᱤᱵ ᱦᱩᱭ ᱠᱚᱜ ᱛᱟᱢᱟ, ᱛᱟᱦᱚᱞᱮ ᱫᱚ ᱟᱱᱥᱟᱵᱥᱠᱨᱟᱭᱤᱵ ᱠᱚᱨᱮ ᱠᱷᱚᱛᱤ ᱵᱟᱹᱱᱩᱜ ᱠᱚᱞᱟ᱾ ᱟᱢ ᱦᱮᱸ, ᱵᱟᱨᱭᱟ ᱜᱟᱱ ᱥᱟᱵᱥᱠᱨᱟᱭᱤᱵ ᱢᱮᱱᱟᱜ ᱠᱚᱣᱟ, ᱚᱱᱟ ᱡᱩᱫᱤ ᱟᱱᱥᱟᱵᱥᱠᱨᱟᱭᱤᱵ ᱪᱮᱫ ᱤᱧ ᱞᱟᱹᱭᱟ ᱟᱯᱮ ᱞᱟᱹᱭ ᱢᱮᱥᱮ? ᱴᱷᱤᱠ ᱜᱮᱭᱟ, ᱚᱱᱟ ᱠᱚᱫᱚ ᱵᱟᱫ ᱠᱟᱜ ᱢᱮ᱾ ᱟᱥᱚᱞ ᱠᱟᱛᱷᱟ ᱦᱤᱡᱩᱜ ᱟᱵᱚᱱ, ᱛᱮᱦᱮᱧ ᱫᱚ ᱪᱷᱟᱯᱨᱤ ᱵᱚᱱ ᱨᱳᱥᱴ ᱠᱚᱣᱟ᱾ ᱪᱷᱟᱯᱨᱤ, ᱪᱷᱟᱯᱨᱤ, ᱪᱷᱟᱯᱨᱤ᱾ ᱯᱳᱭᱞᱳ ᱨᱮᱫᱚ ᱠᱚ ᱛᱟᱦᱮᱱ ᱠᱟᱱᱟ ᱱᱩᱠᱩ ᱠᱩᱲᱤ ᱠᱚ᱾ ᱛᱚ ᱧᱮᱞ ᱦᱩᱭ ᱞᱮᱱ ᱜᱮ ᱪᱚ᱾ ᱟᱢ ᱫᱚ ᱪᱤᱞᱤ ᱠᱚᱲᱟ ᱵᱷᱚᱨᱥᱟ ᱨᱮ ᱢᱮᱱᱟᱜ ᱢᱮᱭᱟ? ᱤᱧ ᱫᱚ ᱪᱷᱟᱹᱰᱣᱤ ᱠᱚᱲᱟ ᱵᱷᱚᱨᱥᱟ ᱨᱮᱦᱚᱸ ᱵᱟᱹᱱᱩᱧᱟ, ᱰᱟᱺᱜᱩᱣᱟᱹ ᱠᱚᱲᱟ ᱵᱷᱚᱨᱥᱟ ᱨᱮᱦᱚᱸ ᱵᱟᱹᱱᱩᱧᱟ᱾ ᱤᱧ ᱫᱚ ᱦᱟᱲᱟᱢ ᱠᱚᱲᱟ ᱵᱷᱚᱨᱥᱟ ᱨᱮ ᱢᱤᱱᱟᱹᱧᱟ᱾ ᱤᱧ ᱫᱚ ᱦᱟᱲᱟᱢ ᱠᱚᱲᱟ᱾ ᱮ ᱠᱩᱲᱤ ᱞᱮᱵᱮ, ᱟᱯᱮ ᱦᱟᱲᱟᱢ ᱠᱚᱲᱟ ᱪᱮᱫ ᱢᱮᱱᱟᱜ ᱟᱯᱮ ᱚᱱᱟ ᱠᱚ ᱪᱮᱫ ᱠᱟᱱᱟ? ᱟᱨ ᱵᱟᱹᱱᱩᱜᱼᱟ ᱥᱮ ᱪᱮᱫ? ᱤᱱᱟᱹ ᱛᱟᱦᱞᱮ ᱛᱤᱱᱟᱹᱜ ᱠᱚ ᱤᱭᱚᱝ ᱠᱚᱲᱟ ᱠᱚ ᱫᱚᱱ ᱜᱩᱡᱩᱜ ᱠᱟᱱᱟ ᱵᱟᱲᱟᱭᱟᱢ? ᱟᱨ ᱟᱢ ᱠᱩᱲᱤ ᱡᱟᱹᱞᱤ ᱠᱩᱲᱤ ᱦᱟᱲᱟᱢ ᱴᱷᱮᱱᱮᱢ ᱠᱩᱥᱤᱜ ᱠᱟᱱᱟ, ᱪᱮᱫ ᱧᱟᱢ ᱪᱚ᱾ Present by Sampera Telecom. Please subscribe my YouTube channel. ᱱᱩᱭ ᱧᱮᱞᱮ ᱯᱮ, ᱟᱞᱴᱨᱟ ᱪᱷᱟᱹᱯᱲᱤ ᱧᱮᱞᱮ ᱯᱮ, ᱥᱟᱞᱟ᱾ ᱯᱨᱚᱛᱷᱚᱢ ᱧᱮᱞ ᱠᱟᱛᱮ ᱥᱤᱢ ᱞᱮᱠᱟ, ᱥᱤᱢ, ᱚᱱᱟ ᱪᱮᱫ ᱞᱟᱹᱭᱟ, ᱥᱤᱢ ᱛᱩᱯᱩᱜ ᱫᱚ ᱪᱮᱫ ᱠᱚ ᱞᱟᱹᱭᱟ ᱵᱟ? ᱚᱱᱟ ᱫᱚ ᱵᱟᱝ ᱭᱟ᱾ ᱟᱭ ᱵᱩᱡᱽ ᱫᱟᱲᱮᱭᱟᱜ ᱠᱟᱱᱟ ᱪᱮᱫ ᱠᱚᱧ ᱞᱟᱹᱭ ᱫᱟ᱾ ᱨᱳᱵᱳ ᱰᱟᱱᱥ ᱮᱢᱟᱜ ᱠᱟᱱᱟᱭ ᱥᱟᱞᱟ᱾ ᱟᱨ ᱦᱟᱱᱟ ᱫᱷᱟᱨᱮ ᱠᱩᱲᱤ ᱠᱚ ᱮᱱᱮᱡ ᱠᱟᱱᱟ, ᱪᱮᱫ ᱠᱳᱱᱳ ᱠᱷᱮᱞ ᱵᱟᱹᱱᱩᱜ᱾ ᱟᱡ ᱱᱤᱡᱮ ᱫᱚ ᱰᱟᱱᱥ ᱮᱢᱟᱜ ᱠᱟᱱᱟ᱾ ᱥᱮ ᱟᱢ ᱠᱳᱱᱳ ᱞᱚᱠᱠᱷᱚ ᱦᱮᱱᱟᱜ ᱛᱟᱢᱟ ᱡᱮ ᱠᱩᱲᱤ ᱠᱚ ᱯᱚᱴᱟᱜ ᱱᱚᱣᱟ ᱰᱟᱱᱥ ᱥᱮ ᱪᱮᱫ? ᱱᱚᱣᱟ ᱠᱳᱱᱳ ᱤᱭᱟᱹ ᱵᱟᱹᱱᱩᱜ᱾ ᱟᱭᱟᱜ ᱮᱨᱚᱠᱚᱢ ᱰᱟᱱᱥ ᱮᱢᱟᱜ ᱠᱟᱱᱟ᱾ ᱟᱨ ᱚᱱᱟ ᱪᱮᱫ ᱰᱟᱱᱥ ᱠᱟᱱᱟ? ᱚᱱᱟ ᱥᱟᱞᱟ, ᱪᱮᱫ ᱢᱮᱛᱟ ᱠᱚᱣᱟ? ᱢᱟᱱᱮ ᱱᱚᱝᱠᱟ ᱪᱷᱟᱹᱯᱨᱤ ᱪᱮᱫ ᱮᱢ ᱞᱟᱹᱭᱟ, ᱪᱮᱫ ᱡᱚᱢ ᱠᱟᱛᱮ ᱦᱮᱡ ᱠᱟᱱᱟ ᱥᱮ ᱪᱮᱫ ᱮᱢ ᱞᱟᱹᱭᱟ, ᱪᱮᱫ ᱵᱚᱦᱚᱜ ᱨᱮ ᱪᱮᱫ ᱵᱚᱞᱚ ᱠᱟᱛᱮ ᱪᱮᱫ ᱴᱷᱤᱠ? ᱢᱟᱱᱮ ᱯᱨᱚᱛᱤᱴᱤ ᱯᱷᱟᱱᱥᱮᱱ ᱨᱮ ᱢᱤᱫᱴᱟᱝ ᱠᱟᱛᱮ ᱱᱚᱝᱠᱟᱱ ᱪᱷᱟᱹᱯᱨᱤᱢ ᱧᱟᱢ ᱠᱚᱣᱟ᱾ ᱯᱷᱟᱱᱥᱮᱱ ᱨᱮ ᱢᱟᱱᱮ ᱡᱚᱛᱚ ᱦᱚᱲ ᱫᱚ ᱵᱟᱠᱚ ᱥᱚᱢᱟᱱᱟ ᱛᱚ᱾ ᱯᱨᱚᱛᱤᱴᱤ ᱯᱷᱟᱝᱥᱚᱱ ᱨᱮ ᱢᱟᱱᱮ ᱢᱤᱫᱴᱟᱝ ᱠᱤᱝᱵᱟ ᱵᱟᱨᱭᱟ ᱠᱤᱝᱵᱟ ᱯᱮᱭᱟ ᱧᱟᱢ ᱫᱚᱢ ᱧᱟᱢ ᱠᱚᱣᱟ ᱟᱨᱠᱤ, ᱯᱨᱚᱛᱤᱴᱤ ᱯᱷᱟᱝᱥᱚᱱ ᱡᱩᱫᱤᱢ ᱪᱟᱞᱟᱜᱼᱟ᱾ ᱛᱚ ᱵᱩᱡᱷᱟᱹᱣ ᱠᱟᱱᱟ ᱯᱮ, ᱡᱩᱫᱤ ᱯᱷᱟᱝᱥᱚᱱ ᱯᱮ ᱪᱟᱞᱟᱜᱼᱟ, ᱱᱚᱝᱠᱟ ᱯᱮ ᱧᱟᱢ ᱠᱚᱣᱟ᱾ ᱟᱪᱪᱷᱟ, ᱳᱭᱟ, ᱩᱫᱽᱜᱟᱹᱨ ᱫᱟᱜ ᱡᱚᱨᱚᱜ ᱠᱟᱱ ᱛᱤᱧᱟ ᱱᱤᱛᱚᱜ᱾ ᱮ, ᱚᱱᱟ ᱪᱤᱠᱟᱹ ᱫᱚ ᱦᱩᱭᱩᱜᱼᱟ? ᱩᱱᱤ ᱠᱚᱲᱟ ᱪᱮᱫ ᱢᱮᱛᱟᱭᱟ? ᱤᱱᱟᱹᱛᱮ ᱟᱞᱮ ᱠᱩᱲᱤ ᱵᱟᱞᱮ ᱧᱟᱢ ᱠᱚᱣᱟ ᱟᱢ ᱞᱮᱠᱟᱱ ᱠᱚᱲᱟ ᱠᱷᱟᱹᱛᱤᱨ ᱛᱮ᱾ ᱢᱟᱱᱮ ᱟᱢ ᱪᱮᱫ ᱮᱢ ᱞᱟᱹᱭᱟ? ᱦᱮᱸ? ᱯᱚᱨᱤᱪᱚᱭ ᱟᱫᱮᱭᱟ, ᱴᱷᱤᱠ ᱜᱮᱭᱟ, ᱢᱟᱱᱟ ᱠᱮᱫᱟ, ᱟᱡ ᱵᱟᱹᱦᱩ ᱦᱩᱭ ᱫᱟᱲᱮᱭᱟᱜᱼᱟ, ᱟᱢ ᱜᱟᱨᱞᱯᱷᱨᱮᱱᱰ ᱦᱩᱭ ᱫᱟᱲᱮᱭᱟᱜᱼᱟ, ᱮᱨᱮᱞ ᱠᱩᱢᱟᱹᱝ ᱦᱩᱭ ᱫᱟᱲᱮᱭᱟᱜᱼᱟ, ᱦᱚᱭᱛᱳ ᱮᱥᱟᱝ ᱠᱩᱲᱤ ᱦᱩᱭ ᱫᱟᱲᱮᱭᱟᱜᱼᱟ, ᱴᱷᱤᱠ ᱜᱮᱭᱟ, ᱦᱮᱸ? ᱛᱟᱨᱯᱚᱨ ᱟᱨ ᱚᱸᱰᱮ ᱠᱩᱲᱤᱢ ᱪᱚᱜ ᱟᱫᱮ ᱠᱟᱱᱟ, ᱠᱩᱞᱟ᱾ ᱢᱟᱱᱮ ᱪᱮᱫ ᱮᱢ ᱢᱚᱱᱮ ᱠᱮᱫᱟ ᱟᱢ ᱞᱟᱹᱭᱟ? ᱵᱚᱸᱜᱟ ᱢᱩᱞᱩᱠ ᱠᱷᱚᱱ ᱦᱮᱡ ᱟᱠᱟᱱᱟᱢ ᱥᱮ ᱪᱮᱫ ᱟᱢ ᱫᱚ? ᱴᱷᱤᱠ ᱜᱮᱭᱟ ᱛᱚ? ᱦᱮᱸ᱾ ᱠᱩᱞᱟ᱾ ᱢᱟᱱᱮ ᱢᱤᱫᱴᱟᱝ ᱠᱩᱲᱤᱢ ᱪᱚᱜ ᱟᱫᱮᱭᱟ, ᱛᱟᱨᱯᱚᱨ ᱚᱸᱰᱮ ᱟᱨ ᱩᱱᱤ ᱠᱩᱲᱤ ᱥᱟᱢᱟᱝ ᱨᱮᱜᱮ ᱟᱨᱚᱢ ᱪᱚᱜ ᱟᱭ ᱠᱟᱱᱟ ᱢᱤᱫᱴᱟᱝ ᱠᱩᱲᱤ, ᱢᱟ᱾ ᱟᱨ ᱞᱟᱸᱫᱟ ᱧᱮᱞ ᱛᱟᱢ ᱠᱚᱲᱟ ᱥᱟᱞᱟ᱾ ᱟᱨ ᱠᱤᱪᱷᱩ ᱠᱚᱲᱟ ᱢᱟᱱᱮ ᱠᱩᱲᱤ ᱫᱚ ᱛᱤᱸᱜᱩ ᱛᱤᱸᱜᱩ ᱪᱚᱜ ᱦᱚᱪᱚᱭᱮᱱᱟ, ᱪᱤᱠᱟᱹᱢ ᱵᱟᱲᱟᱭ ᱫᱚ ᱠᱚᱲᱟ ᱫᱚ ᱪᱮᱫ ᱪᱚ ᱢᱚᱱᱮ ᱠᱟᱫᱟ ᱥᱟᱞᱟ᱾ ᱠᱚᱲᱟ ᱟᱹᱰᱤ ᱵᱷᱟᱜᱮᱢ ᱠᱟᱹᱢᱤ ᱠᱮᱫᱟ, ᱤᱧ ᱫᱚ ᱟᱹᱰᱤ ᱵᱟᱹᱲᱤᱡ ᱤᱧ ᱵᱩᱡᱽ ᱠᱮᱫᱟ, ᱠᱤᱱᱛᱩ ᱟᱢ ᱢᱟᱱᱮ ᱨᱟᱹᱥᱠᱟᱹᱢ ᱵᱩᱡᱽ ᱠᱮᱫᱟ ᱴᱷᱤᱠ ᱜᱮᱭᱟ, ᱠᱤᱱᱛᱩ ᱚᱱᱟ ᱫᱚ ᱵᱷᱟᱜᱮ ᱵᱟᱝ ᱦᱩᱭ ᱞᱮᱱᱟ, ᱤᱧ ᱥᱟᱢᱟᱝ ᱨᱮ ᱟᱞᱚᱢ ᱠᱚᱲᱟ ᱵᱟᱲᱟᱭᱟ, ᱠᱚᱞᱟ᱾ ᱱᱚᱝᱠᱟ ᱫᱚ ᱵᱟᱝ ᱜᱟᱱᱚᱜᱼᱟ, ᱱᱚᱣᱟ ᱵᱟᱹᱧ ᱵᱟᱛᱟᱣᱟ ᱤᱧ ᱫᱚ᱾ ᱟᱢ ᱠᱚᱲᱟ ᱠᱩᱲᱤ ᱯᱚᱴᱟᱭ ᱢᱮ ᱴᱷᱤᱠ ᱜᱮᱭᱟ, ᱪᱚᱜ ᱢᱮ ᱴᱷᱤᱠ ᱜᱮᱭᱟ, ᱢᱤᱫᱴᱟᱝ ᱠᱩᱲᱤ ᱴᱷᱤᱠ ᱜᱮᱭᱟ᱾ ᱟᱢ ᱩᱱᱤ ᱠᱚᱲᱟ ᱟᱹᱰᱤ ᱮᱠᱫᱚᱢ ᱪᱚᱜ ᱟᱫᱮᱭᱟ, ᱛᱟᱨᱯᱚᱨ ᱩᱱᱤ ᱥᱟᱢᱟᱝ ᱨᱮ ᱟᱨ ᱢᱤᱫᱴᱟᱝ ᱪᱚᱜ ᱟᱫᱮᱭᱟ, ᱩᱱᱤ ᱥᱟᱢᱟᱝ ᱢᱟᱱᱮ ᱪᱚᱜ ᱪᱚᱜ ᱛᱮ ᱥᱟᱞᱟ ᱯᱩᱨᱟᱹ ᱯᱷᱟᱱᱥᱟᱱ ᱜᱚᱴᱟ ᱠᱩᱲᱤᱢ ᱪᱚᱜ ᱟᱠᱚᱣᱟ ᱥᱮ ᱪᱮᱫ ᱭᱟ? ᱠᱚᱲᱟ ᱟᱡ ᱵᱟᱭ ᱢᱮᱛᱟᱭᱟ ᱡᱮ ᱛᱟᱲᱟᱛᱟᱲᱤ ᱜᱤᱫᱽᱨᱟᱹ ᱵᱟᱹᱦᱩ ᱟᱭ ᱛᱟᱢ ᱠᱚᱞᱟ᱾ ᱟᱢ ᱥᱟᱞᱟ ᱛᱤᱱᱟᱹᱜ ᱪᱚᱠᱟᱨ ᱨᱮᱢ ᱵᱟᱹᱦᱩ ᱦᱚᱪᱚ ᱥᱟᱵ ᱥᱟᱲᱟ ᱠᱚᱣᱟ᱾ ᱱᱚᱰᱮ ᱧᱮᱞᱚᱜ ᱠᱟᱱᱟ ᱚᱱᱮ ᱛᱤᱱᱟᱹᱜ ᱠᱚᱲᱟ, ᱯᱩᱨᱟᱹ ᱟᱹᱰᱤ ᱩᱛᱟᱹᱨ ᱠᱚᱲᱟ ᱦᱮᱱᱟᱜ ᱠᱚᱣᱟ, ᱵᱟᱵᱟᱨᱮ, ᱵᱟᱨᱭᱟ ᱢᱟᱛᱨᱚ ᱠᱩᱲᱤ᱾ ᱢᱟᱱᱮ ᱪᱮᱫ ᱮᱢ ᱞᱟᱹᱭᱟ, ᱩᱱᱤ ᱥᱟᱭᱠᱮᱞ ᱫᱚ ᱩᱱᱤ ᱵᱟᱨᱭᱟ ᱠᱩᱲᱤ ᱛᱚ, ᱞᱟᱞ ᱫᱚ ᱰᱨᱟᱭᱵᱷᱟᱨ, ᱛᱟᱭᱱᱚᱢ ᱡᱩᱫᱤ ᱦᱤᱨᱳᱭᱤᱱ ᱪᱟᱞᱟᱜ ᱠᱟᱱᱟ, ᱛᱟᱦᱚᱞᱮ ᱦᱤᱨᱳ ᱫᱚ ᱚᱠᱚᱭᱴᱟᱜ ᱮ ᱠᱩᱞᱟ? ᱟᱨ ᱧᱮᱞ ᱩᱱᱤ ᱪᱟᱦᱟᱵ ᱠᱟᱛᱮ ᱫᱟᱹᱲ ᱠᱟᱛᱮ ᱢᱟᱱᱮ ᱤᱧ ᱛᱚ ᱥᱚᱲᱚᱜ ᱛᱟᱭ ᱢᱚᱱᱮ ᱠᱟᱱᱟ, ᱫᱟᱹᱲ ᱠᱟᱫᱟᱭ᱾ ᱟᱨ ᱚᱱᱟ ᱪᱮᱫ ᱰᱷᱤᱢᱪᱩ ᱥᱟᱵ ᱠᱟᱛᱮ᱾ ᱟᱨ ᱠᱩᱲᱤ ᱛᱚ ᱵᱷᱟᱜᱮ ᱴᱷᱤᱠ ᱜᱮ ᱵᱩᱡᱽ ᱫᱟ ᱠᱤ ᱩᱯᱷ, ᱱᱚᱝᱠᱟ ᱩᱯᱷ ᱢᱮᱱᱟᱜᱼᱟ, ᱪᱮᱫ ᱨᱟᱹᱥᱠᱟᱹ ᱵᱟᱝ ᱱᱚᱝᱠᱟ ᱢᱳᱢᱮᱱᱴ, ᱵᱟᱵᱟᱨᱮ᱾ ᱟᱹᱰᱤ ᱨᱟᱹᱥᱠᱟᱹ ᱜᱮ ᱵᱩᱡᱷᱟᱹᱣ ᱡᱮ ᱱᱚᱝᱠᱟ ᱦᱩᱭᱩᱜ ᱡᱮᱢᱚᱱ ᱪᱚ ᱠᱟᱹᱴᱤᱡ ᱢᱟᱱᱮ ᱦᱤᱨᱳᱭᱤᱱ ᱠᱷᱚᱱ ᱦᱚᱸ ᱵᱮᱥᱤ ᱦᱟᱵ ᱵᱷᱟᱵ ᱦᱩᱭ ᱡᱚᱲᱟᱜ ᱠᱟᱱ ᱛᱟᱹᱠᱤᱱᱟ ᱩᱱᱟᱹᱜ ᱜᱮ᱾ ᱟᱨ ᱛᱟᱭᱚᱢ ᱨᱮ ᱡᱟᱦᱟᱸᱭ ᱫᱮᱡ ᱠᱟᱱᱟ, ᱟᱵᱟᱨ ᱩᱱᱤ ᱡᱩᱫᱤ ᱦᱤᱨᱳᱭᱤᱱ ᱠᱟᱱ ᱛᱟᱦᱞᱮ ᱩᱱᱟᱹᱜ ᱠᱚᱲᱟ ᱚᱠᱚᱭᱴᱟᱜ ᱦᱤᱨᱳ ᱪᱤᱠᱟᱹᱢ ᱵᱟᱲᱟᱭᱟ, ᱡᱚᱛᱚ ᱜᱮ ᱦᱤᱨᱳ, ᱡᱚᱛᱚ ᱜᱮ ᱫᱟᱹᱲ ᱠᱟᱫᱟ ᱠᱚ ᱫᱚᱢᱮ, ᱵᱟᱵᱟᱨᱮ᱾ ᱟᱨ ᱢᱮᱱ ᱠᱟᱛᱷᱟ ᱦᱩᱭᱩᱜ ᱠᱟᱱᱟ, ᱡᱷᱚᱛᱚ ᱜᱮ ᱴᱷᱤᱠ ᱜᱮᱭᱟ, ᱱᱩᱭ ᱫᱚᱢᱮ ᱪᱟᱯ ᱫᱟᱹᱲ ᱠᱟᱫᱟᱭ᱾ ᱩᱱᱤ ᱛᱟᱭᱚᱢ ᱨᱤᱱᱤᱡ ᱵᱞᱮᱠ ᱵᱟᱞᱟ, ᱦᱮᱸ, ᱵᱞᱮᱠ ᱰᱨᱮᱥ ᱪᱮᱫ ᱩᱫᱩᱜ ᱦᱚᱪᱚ ᱫᱟᱞᱮ ᱯᱮ, ᱟᱯᱮ ᱞᱟᱹᱭ ᱯᱮ ᱱᱚᱣᱟ᱾ ᱪᱷᱟᱹᱯᱨᱤ ᱪᱷᱟᱹᱯᱨᱤ ᱜᱮ, ᱵᱟᱨ ᱯᱷᱟᱱᱥᱚᱱ ᱠᱚ ᱠᱷᱩᱫᱩ ᱠᱟᱜ ᱠᱚᱣᱟ, ᱠᱟᱹᱢᱤ ᱵᱟᱹᱱᱩᱜᱼᱟ, ᱠᱩᱲᱤ ᱠᱚ ᱠᱷᱩᱫᱩ ᱠᱟᱜ ᱠᱚᱣᱟ᱾ ᱟᱨ ᱠᱮᱢᱮᱨᱟᱢᱮᱱ ᱢᱮᱱᱟᱭ ᱛᱟᱠᱚᱣᱟ ᱥᱮ ᱮᱠᱥᱮᱱ, ᱵᱟᱵᱟᱨᱮ, ᱩᱱᱤ ᱠᱳᱱᱳ ᱞᱟᱲᱟᱣ ᱵᱟᱝ ᱞᱟᱲᱟᱣ ᱦᱚᱪᱚ ᱠᱟᱫᱟ, ᱪᱮᱫ ᱞᱮᱠᱟ ᱛᱮᱜᱮ ᱠᱮᱢᱮᱨᱟ ᱠᱟᱫᱟ ᱵᱮᱥᱤᱨ ᱵᱷᱟᱜᱽ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱱᱚᱝᱠᱟ ᱵᱷᱤᱰᱤᱭᱳ ᱟᱨᱚ ᱧᱮᱞ ᱥᱟᱱᱟ ᱠᱷᱟᱱ ᱪᱮᱱᱮᱞ ᱥᱟᱵᱥᱠᱨᱟᱭᱤᱵ ᱯᱮ, ᱴᱷᱤᱠ ᱞᱚᱜᱚᱱ ᱧᱮᱞ ᱛᱟᱯᱮ ᱚᱱᱟ ᱯᱷᱳᱴᱳ ᱠᱷᱚᱱ ᱛᱮᱜᱮ᱾ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ ᱟᱨ ᱠᱚᱢᱮᱱᱴ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱴᱷᱤᱠ ᱜᱮᱭᱟ ᱛᱚᱵᱮ, ᱧᱟᱯᱟᱢ ᱟᱵᱚᱱ ᱯᱚᱨᱮ ᱵᱷᱤᱰᱤᱭᱳ ᱨᱮ, ᱴᱷᱤᱠ ᱜᱮᱭᱟ᱾